ᱥᱟᱨᱵᱷᱤᱥᱤᱝ ᱛᱟᱭᱚᱢ ᱫᱚ ᱱᱚᱝᱠᱟ ᱞᱮᱠᱟ ᱜᱟᱹᱰᱤ ᱨᱮᱱᱟᱜ ᱞᱩᱠ ᱫᱚ ᱧᱮᱞᱚᱜ ᱠᱟᱱᱟ᱾ ᱟᱨ ᱱᱟᱣᱟ ᱞᱮᱠᱟ ᱜᱮ ᱯᱷᱤᱞ ᱫᱚ ᱵᱩᱡᱷᱟᱹᱜ ᱠᱟᱱᱟ ᱦᱟᱸᱜ ᱜᱟᱹᱰᱤ ᱫᱚ᱾ ᱟᱨ ᱱᱚᱝᱠᱟ ᱞᱮᱠᱟ ᱜᱮ ᱥᱟᱨᱵᱷᱤᱥᱤᱝ ᱠᱚᱫᱚ ᱠᱤᱪᱷᱩ ᱦᱩᱭᱱᱟ᱾ ᱥᱟᱱᱟᱢ ᱠᱚᱜᱮ ᱡᱚᱦᱟᱨ, ᱟᱨ ᱢᱤᱫᱴᱮᱱ ᱱᱤᱭᱩ ᱵᱞᱚᱜ ᱨᱤᱧ ᱣᱮᱞᱠᱟᱢ ᱯᱮ ᱠᱟᱱᱟ᱾ ᱟᱨ ᱱᱤᱛᱚᱜ ᱦᱮᱡ ᱪᱩᱠᱟᱹᱣ ᱦᱩᱭ ᱩᱛᱟᱹᱨ ᱠᱟᱱᱟ ᱡᱟᱢᱛᱟᱲᱟ ᱛᱮ᱾ ᱟᱨ ᱡᱟᱦᱟᱸ ᱞᱮᱠᱟᱧ ᱞᱟᱹᱭᱟᱫ ᱯᱮ ᱛᱟᱦᱮᱸ ᱠᱟᱱᱟ ᱞᱟᱦᱟ ᱵᱷᱤᱰᱤᱭᱳ ᱨᱮ, ᱱᱤᱛᱚᱜ ᱫᱚ ᱦᱟᱸᱜ ᱥᱮᱠᱮᱱᱰ ᱥᱟᱨᱵᱷᱤᱥᱤᱝ ᱜᱟᱹᱰᱤ ᱠᱚ ᱟᱹᱜᱩ ᱩᱛᱟᱹᱨ ᱦᱩᱭ ᱠᱟᱱᱟ᱾ ᱟᱫᱚ ᱱᱚᱸᱰᱮ ᱜᱮ ᱦᱮᱡ ᱩᱛᱟᱹᱨ ᱦᱩᱭ ᱠᱟᱱᱟ᱾ ᱟᱨ ᱠᱤᱪᱷᱩ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱟᱨ ᱱᱚᱛᱮ ᱨᱮ ᱦᱟᱸᱜ ᱫᱷᱚᱱᱤ ᱦᱮᱱᱟᱭᱟ, ᱯᱷᱤᱨ ᱱᱚᱛᱮ ᱨᱮ ᱦᱟᱸᱜ ᱜᱟᱹᱰᱤ ᱫᱚ ᱟᱫᱮᱨ ᱩᱛᱟᱹᱨ ᱦᱩᱭ ᱠᱟᱱᱟ᱾ ᱟᱫᱚ ᱱᱤᱛᱚᱜ ᱦᱟᱸᱜ ᱞᱟᱭᱤᱱ ᱞᱟᱜᱟᱣ ᱩᱛᱟᱹᱨ ᱦᱩᱭ ᱠᱟᱱᱟ᱾ ᱟᱫᱚ ᱛᱤᱱ ᱨᱮ ᱞᱟᱭᱤᱱ ᱠᱚ ᱛᱤᱭᱳᱜ ᱠᱟᱱᱟ ᱦᱟᱸᱜ, ᱤᱥᱠᱮ ᱵᱟᱫ ᱚᱱᱛᱮ ᱜᱮ ᱦᱟᱸᱜ ᱥᱮᱱ ᱩᱛᱟᱹᱨ ᱦᱩᱭᱩᱜᱼᱟ᱾ ᱟᱫᱚ ᱴᱷᱤᱠ ᱜᱮᱭᱟ, ᱱᱚᱰᱮ ᱵᱚᱱ ᱣᱮᱴ ᱦᱟᱛᱟᱲ ᱞᱟᱹᱜᱤᱫ ᱠᱤᱪᱷᱩ ᱠᱷᱚᱱ, ᱟᱨ ᱪᱮᱫ ᱞᱮᱠᱟ ᱱᱟᱦᱟᱜ ᱥᱟᱨᱵᱷᱤᱥᱤᱝ ᱠᱚᱫᱚ ᱦᱩᱭᱩᱜᱼᱟ, ᱚᱱᱟ ᱠᱚ ᱟᱯᱮ ᱵᱷᱤᱰᱤᱭᱳ ᱨᱮᱧ ᱩᱫᱩᱜ ᱯᱮᱭᱟ᱾ ᱟᱨ ᱮᱠ ᱛᱚ ᱦᱟᱸᱜ ᱢᱳᱵᱤᱞ ᱠᱚ ᱦᱟᱸᱜ ᱪᱮᱧᱡᱽ ᱦᱩᱭᱩᱜ ᱜᱮ, ᱟᱨ ᱪᱮᱫ ᱠᱚ ᱦᱟᱸᱜ ᱠᱚ ᱞᱟᱲᱟ ᱠᱟᱛᱮ ᱠᱚ ᱧᱮᱞᱟ, ᱚᱱᱟ ᱠᱚᱦᱚᱸ ᱟᱯᱮ ᱵᱷᱤᱰᱤᱭᱳ ᱨᱮᱧ ᱩᱫᱩᱜ ᱯᱮᱭᱟ᱾ ᱟᱨ ᱴᱷᱤᱠ ᱜᱮᱭᱟ, ᱛᱚᱵᱮ ᱵᱷᱤᱰᱤᱭᱳ ᱠᱚᱨᱮ ᱵᱮᱱᱟᱣ ᱛᱟᱦᱮᱱ ᱛᱟᱵᱚᱱ ᱯᱮ, ᱛᱮᱦᱮᱧᱟᱜ ᱵᱞᱚᱜ ᱦᱚᱸ ᱤᱱᱴᱟᱨᱮᱥᱴᱤᱝ ᱜᱮ ᱵᱩᱡᱷᱟᱹᱜᱼᱟ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱠᱚᱵᱚᱱ ᱮᱛᱚᱦᱚᱵ ᱞᱮᱜᱮ᱾ ᱱᱚᱣᱟ ᱱᱟᱠᱷᱟ ᱠᱷᱚᱡ ᱮᱱᱴᱟᱨ ᱩᱛᱟᱹᱨ ᱦᱩᱭᱱᱟ, ᱟᱨ ᱯᱷᱤᱨ ᱱᱚᱛᱮ ᱦᱟᱸᱜ ᱥᱳᱨᱩᱢ ᱠᱟᱱᱟ ᱢᱮᱱᱫᱚ, ᱟᱨ ᱱᱚᱣᱟ ᱱᱟᱠᱷᱟ ᱨᱮ ᱥᱟᱨᱵᱷᱤᱥᱤᱝ ᱠᱚᱫᱚ ᱦᱩᱭᱩᱜ ᱠᱟᱱᱟ᱾ ᱟᱨ ᱫᱮᱞᱟ ᱱᱚᱣᱟ ᱱᱟᱠᱷᱟ ᱦᱚᱸᱵᱚᱱ ᱧᱮᱞ ᱩᱛᱟᱹᱨ ᱞᱮᱜᱮ, ᱟᱨ ᱠᱤᱪᱷᱩ ᱱᱚᱝᱠᱟ ᱞᱮᱠᱟ ᱮᱨᱤᱭᱟ ᱦᱮᱱᱟᱜᱼᱟ᱾ ᱟᱨ ᱱᱚᱸᱰᱮ ᱦᱟᱸᱜ ᱵᱷᱤᱛᱨᱤ ᱛᱮ ᱜᱟᱹᱰᱤ ᱫᱚ ᱟᱫᱮᱨ ᱞᱟᱦᱟ ᱦᱩᱭᱩᱜ ᱠᱟᱱᱟ ᱞᱟᱦᱟᱨᱮ᱾ ᱟᱨ ᱛᱚᱵᱮ ᱜᱟᱹᱰᱤ ᱠᱚᱫᱚ ᱱᱚᱝᱠᱟ ᱞᱮᱠᱟ ᱠᱚ ᱞᱟᱲᱟ ᱩᱛᱟᱹᱨ ᱠᱮᱫᱟ᱾ ᱟᱨ ᱱᱚᱛᱮ ᱨᱮ ᱦᱟᱸᱜ ᱫᱷᱚᱱᱤ ᱯᱩᱨᱟᱹᱭ ᱧᱮᱞᱮᱫ ᱠᱟᱱ ᱛᱟᱹᱞᱤᱧᱟ ᱪᱮᱫ ᱞᱮᱠᱟ ᱠᱚ ᱥᱟᱨᱵᱷᱤᱥᱤᱝ ᱫᱟ᱾ ᱟᱨ ᱚᱱᱟᱜᱮ ᱯᱩᱨᱟᱹᱭ ᱫᱷᱮᱭᱟᱱᱟᱜ ᱠᱟᱱᱟ᱾ ᱟᱨ ᱱᱚᱝᱠᱟ ᱞᱮᱠᱟ ᱠᱤᱪᱷᱩ ᱱᱤᱱᱟᱹᱜ ᱦᱟᱹᱵᱤᱡ ᱞᱟᱲᱟ ᱦᱩᱭ ᱠᱟᱱᱟ᱾ ᱟᱨ ᱧᱮᱞ ᱫᱟᱲᱮᱭᱟᱜ ᱠᱟᱱᱟ ᱯᱮ, ᱠᱤᱪᱷᱩ ᱱᱚᱜᱼᱚ ᱱᱚᱝᱠᱟ ᱮᱨᱤᱭᱟ ᱫᱚ ᱦᱮᱱᱟᱜᱼᱟ ᱱᱚᱸᱰᱮᱱᱟᱜ ᱥᱟᱨᱵᱷᱤᱥᱤᱝ ᱨᱮᱭᱟᱜ ᱫᱚ᱾ ᱟᱨ ᱞᱟᱦᱟ ᱨᱮᱢᱟ ᱦᱟᱱᱮ ᱦᱟᱱᱛᱮ ᱨᱮ ᱥᱟᱯᱷᱟ ᱠᱮᱫᱟ ᱠᱚ ᱜᱟᱹᱰᱤ ᱫᱚ᱾ ᱟᱨ ᱥᱟᱯᱷᱟ ᱠᱟᱛᱮ ᱯᱷᱤᱨ ᱱᱚᱸᱰᱮ ᱠᱚ ᱟᱹᱜᱩ ᱩᱛᱟᱹᱨ ᱠᱮᱫᱟ᱾ ᱟᱫᱚ ᱱᱚᱜᱼᱚ ᱱᱚᱝᱠᱟ ᱠᱤᱪᱷᱩ ᱡᱩᱛ ᱨᱮᱜᱮ ᱦᱮᱱᱟᱜ ᱠᱚᱣᱟ, ᱛᱤᱱᱟᱹᱜ ᱥᱚᱢᱚᱭ ᱱᱟᱦᱟᱜ ᱞᱟᱜᱟᱜ ᱠᱟᱱᱟ ᱚᱱᱟ ᱠᱚᱦᱚᱸ ᱠᱤᱪᱷᱩ ᱵᱚᱱ ᱧᱮᱞᱟ᱾ ᱟᱫᱚ ᱴᱷᱤᱠ ᱜᱮᱭᱟ, ᱣᱮᱴ ᱞᱮᱜᱮ ᱵᱚᱱ᱾ A few moments later. ᱱᱚᱝᱠᱟ ᱞᱮᱠᱟ ᱛᱚᱵᱮ ᱱᱤᱛᱚᱜ ᱠᱷᱮᱞ ᱠᱚᱫᱚ ᱧᱮᱞ ᱩᱛᱟᱹᱨ ᱦᱩᱭᱩᱜ ᱠᱟᱱᱟ᱾ ᱟᱨ ᱡᱟᱢᱛᱟᱲᱟ ᱦᱮᱡ ᱵᱟᱠᱷᱨᱟ ᱢᱤᱫᱴᱮᱡ ᱵᱮᱱᱤᱯᱷᱤᱴ ᱦᱚᱸ ᱦᱩᱭᱱᱟ, ᱚᱸᱰᱮ ᱥᱴᱮᱴ ᱞᱮᱵᱮᱞ ᱠᱩᱲᱤ ᱜᱤᱫᱽᱨᱟᱹᱣᱟᱜ ᱠᱷᱮᱞ ᱦᱩᱭᱩᱜ ᱠᱟᱱᱟ ᱠᱷᱳ ᱠᱷᱳ ᱨᱮᱭᱟᱜ᱾ ᱟᱫᱚ ᱱᱤᱭᱟᱹ ᱠᱚᱜᱮ ᱱᱤᱛᱚᱜ ᱧᱮᱞ ᱩᱛᱟᱹᱨ ᱫᱚ ᱦᱩᱭᱩᱜ ᱠᱟᱱᱟ᱾ ᱟᱨ ᱠᱤᱪᱷᱩ ᱱᱚᱝᱠᱟ ᱞᱮᱠᱟ ᱮᱨᱤᱭᱟ ᱦᱮᱱᱟᱜᱼᱟ᱾ ᱟᱨ ᱦᱟᱸᱰᱮ ᱯᱮ ᱧᱮᱞ ᱫᱟᱲᱮᱭᱟᱜ ᱠᱟᱱᱟ, ᱟᱨ ᱱᱚᱣᱟ ᱦᱟᱸᱜ ᱥᱴᱮᱴ ᱞᱮᱵᱮᱞ ᱡᱩᱱᱤᱭᱟᱨ ᱦᱩᱭᱩᱜ ᱠᱟᱱᱟ ᱠᱩᱲᱤ ᱜᱤᱫᱽᱨᱟᱹᱣᱟᱜ᱾ ᱟᱫᱚ ᱟᱞᱟᱜᱽ ᱟᱞᱟᱜᱽ ᱥᱴᱮᱴ ᱨᱮᱱ ᱠᱚ ᱯᱟᱨᱴᱤᱥᱤᱯᱮᱴ ᱠᱟᱫᱟ, ᱟᱨ ᱠᱤᱪᱷᱩ ᱫᱚᱨᱥᱚᱠ ᱠᱚᱫᱚ ᱱᱚᱝᱠᱟ ᱞᱮᱠᱟ ᱦᱮᱱᱟᱜ ᱠᱚᱣᱟ᱾ ᱟᱨ ᱴᱷᱤᱠ ᱜᱮᱭᱟ, ᱟᱨ ᱱᱤᱭᱟᱹ ᱜᱮᱵᱚᱱ ᱧᱮᱞ ᱩᱛᱟᱹᱨ ᱞᱮᱜᱮ᱾ ᱡᱟᱢᱛᱟᱲᱟ ᱥᱮᱫ ᱠᱷᱚᱡ ᱫᱚ ᱚᱲᱟᱜ ᱛᱮ ᱦᱮᱡ ᱩᱛᱟᱹᱨ ᱦᱩᱭᱱᱟ, ᱟᱨ ᱠᱤᱪᱷᱩ ᱮᱱᱟᱱ ᱢᱟᱪᱷᱟ ᱨᱮᱜᱮ ᱚᱲᱟᱜ ᱫᱚ ᱦᱮᱡ ᱦᱩᱭᱱᱟ᱾ ᱟᱨ ᱪᱮᱫ ᱞᱮᱠᱟ ᱦᱟᱸᱜ ᱥᱟᱨᱵᱷᱤᱥᱤᱝ ᱠᱚᱫᱚ ᱦᱩᱭᱱᱟ, ᱟᱨ ᱚᱱᱟ ᱠᱚᱦᱚᱸ ᱟᱯᱮ ᱠᱤᱪᱷᱩᱧ ᱩᱫᱩᱜ ᱯᱮᱭᱟ ᱵᱷᱤᱰᱤᱭᱳ ᱨᱮ᱾ ᱟᱨ ᱯᱩᱨᱟᱹ ᱜᱮ ᱢᱟᱱᱮ ᱜᱟᱹᱰᱤ ᱠᱚᱠᱚ ᱱᱟᱣᱟ ᱩᱛᱟᱹᱨ ᱠᱟᱜ ᱛᱟᱹᱞᱤᱧᱟ, ᱟᱨ ᱱᱟᱣᱟ ᱢᱟᱪᱷᱟ ᱜᱮ ᱧᱮᱞᱚᱜ ᱠᱟᱱᱟ ᱱᱤᱛ ᱦᱚᱸ ᱯᱩᱨᱟᱹ ᱜᱮ᱾ ᱟᱨ ᱮᱱᱛᱮᱫ ᱱᱤᱛᱚᱜ ᱢᱟ ᱮᱱᱛᱮᱫ ᱱᱟᱣᱟ ᱱᱟᱣᱟ ᱜᱮ ᱦᱟᱛᱟᱣ ᱦᱩᱭ ᱠᱟᱱᱟ, ᱞᱟᱜᱽᱵᱷᱟᱜᱽ 5-6 ᱢᱟᱹᱦᱱᱟᱹ ᱦᱟᱸᱜ ᱜᱟᱹᱰᱤ ᱠᱚᱫᱚ ᱪᱟᱞᱟᱣ ᱦᱩᱭ ᱠᱟᱱᱟ᱾ ᱟᱫᱚ ᱴᱷᱤᱠ ᱜᱮᱭᱟ, ᱟᱨ ᱱᱤᱭᱟᱹ ᱠᱚ ᱠᱤᱪᱷᱩ ᱟᱯᱮᱧ ᱩᱫᱩᱜ ᱯᱮᱭᱟ ᱪᱮᱫ ᱞᱮᱠᱟ ᱥᱟᱨᱵᱷᱤᱥᱤᱝ ᱫᱚ ᱦᱩᱭ ᱠᱟᱱᱟ᱾ ᱟᱨ ᱚᱱᱛᱮ ᱠᱷᱚᱱ ᱢᱟ ᱟᱹᱰᱤ ᱩᱥᱟᱹᱨᱟ ᱜᱮ ᱦᱮᱡ ᱦᱩᱭᱱᱟ, ᱟᱨ ᱥᱮᱛᱟᱜ ᱧᱚᱜ ᱨᱮᱜᱮ ᱥᱮᱱ ᱦᱩᱭ ᱞᱮᱱᱟ, ᱚᱱᱟ ᱤᱭᱟᱹᱛᱮ ᱨᱮᱸᱜᱮᱡ ᱦᱚᱸ ᱨᱮᱸᱜᱮᱡ ᱠᱟᱱ ᱛᱟᱦᱮᱸ ᱠᱟᱱᱟ, ᱟᱫᱚ ᱚᱱᱟ ᱤᱭᱟᱹᱛᱮ ᱟᱹᱰᱤ ᱩᱥᱟᱹᱨᱟ ᱜᱮ ᱚᱱᱛᱮ ᱠᱷᱚᱱ ᱫᱚᱞᱤᱧ ᱨᱩᱣᱟᱹᱲ ᱮᱱᱟ᱾ ᱟᱫᱚ ᱴᱷᱤᱠ ᱜᱮᱭᱟ, ᱟᱨ ᱜᱟᱹᱰᱤ ᱠᱚᱦᱚᱸ ᱱᱤᱛᱚᱜ ᱟᱯᱮ ᱠᱤᱪᱷᱩᱧ ᱩᱫᱩᱜ ᱧᱚᱜ ᱟᱯᱮ ᱠᱟᱱᱟ᱾ ᱟᱨ ᱱᱚᱝᱠᱟ ᱞᱮᱠᱟ ᱜᱟᱹᱰᱤ ᱫᱚ ᱦᱮᱱᱟᱜᱼᱟ, ᱟᱨ ᱧᱮᱞ ᱫᱟᱲᱮᱭᱟᱜ ᱠᱟᱱᱟ ᱯᱮ, ᱟᱨ ᱥᱟᱨᱵᱷᱤᱥᱤᱝ ᱛᱟᱭᱚᱢ ᱫᱚ ᱱᱚᱝᱠᱟ ᱞᱮᱠᱟ ᱜᱟᱹᱰᱤ ᱨᱮᱱᱟᱜ ᱞᱩᱠ ᱫᱚ ᱧᱮᱞᱚᱜ ᱠᱟᱱᱟ᱾ ᱟᱨ ᱱᱟᱣᱟ ᱞᱮᱠᱟ ᱜᱮ ᱯᱷᱤᱞ ᱫᱚ ᱵᱩᱡᱷᱟᱹᱜ ᱠᱟᱱᱟ ᱦᱟᱸᱜ ᱜᱟᱹᱰᱤ ᱫᱚ᱾ ᱟᱨ ᱱᱚᱝᱠᱟ ᱞᱮᱠᱟ ᱜᱮ ᱥᱟᱨᱵᱷᱤᱥᱤᱝ ᱠᱚᱫᱚ ᱠᱤᱪᱷᱩ ᱦᱩᱭᱱᱟ᱾ ᱟᱫᱚ ᱱᱤᱭᱟᱹ ᱜᱮ ᱠᱤᱪᱷᱩ ᱟᱯᱮᱧ ᱫᱮᱠᱷᱟᱣ ᱧᱚᱜ ᱟᱯᱮᱭᱟ᱾ চারটা বল, চারটা। শোন, আমি দেখ, দূরে কিছু করছি, আমার চাপ। না, তুই চাপ নিয়ে করছিস, তুই চাপ নিয়ে তো বলা নেই। ব্যাটিং ব্যাটিং করিনি। এই, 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 ভূগোল রে। করে কোথায় গেল? মেলা আমিও যাবো রে। ওরকম হবে না, পাবো, প্রতি এদিকেও হবে। চারটে রেকর্ডিং হইল মোবাইল দিয়ে। রুম আর ওভার পিচ বাদ দিয়ে। ওভার পিচ যদি হিনা, রুমও দিয়ে। বাকি তুই লেগ স্পিন কর, অফ স্পিন কর। 4 মার, 6 মার। 21। ᱪᱷᱩᱴᱤ ᱵᱟᱲᱟ ᱥᱮᱥ ᱨᱮ᱾ ଘାମ ଶେଷ। ଦେ ନେଙ୍ଗ ଛବି। ଗୋଟେ ଧରି ଝୁଲି ଦେ। ଏ ଧଆ। ओ, क्या ही शॉट था। ᱨᱟᱱ ᱠᱚᱫᱚ᱾ ᱵᱮᱭᱟᱢ᱾ লাফাচ্ছে কেন রে? হ্যাঁ? এখানে ফিরে মস্ত লাগছে। মস্ত লাগছে। ওইখানে বসি নাকি? আমি বসবো। তুমি আর করতে হবে না। রঞ্জিত করছে। 33। এই যে সব ধুরা ধুরা দেখাচ্ছে। সামনে রয়েছে তা দূরে। তা দূরে কই, কই তো কর, কর, দেখা কেমন করছিলিস? আমি বলি না, এই রে। ওখানে থেকে যেটা অনেক দূরে। দৌড় গুড্ডু, গুডন দৌড় গুডা। রান রে পাগলু। 37 রান। এ পাগলু, রান কত? এই উয়া। এ লাড়িন। 437 রান। দে, দে, ক্যাপ্টেন। ক্যাপ্টেন কে ধুই দে। ফুল রে, ফুল রে আসবে বলটা। এ দে। ভাই, রঞ্জিত দাদা কেমন লাফাচ্ছে, ও ভাই, চ্যাং তো এই, এই, এই। ও ভাই। ও, কেমন রে, বাড়ি যা। সব ধুরাধুরাই হচ্ছে। তোরা পড়লুকে। বল তো ভালো অল্টারনেট চলছে, এটা করো, ওইটা কর, এটা করো, ওইটা কর। হ্যাঁ। বলটা দেখছিস? কথা শুনছি। এই। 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 এলজি পলু। বাবা, সামনে রয়েছে তো দূরে দূরে দেখা। তো সামনে রয়েছে তো সামনে দেখা যাচ্ছে। ও ভাই। গাছের মধ্যে দেখা যাচ্ছে। হ্যাঁ? গাছগুলা, আমগুলা দেখা যাচ্ছে। দাম ফাটা দেখা। দাদা, আমি নেবো। না, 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 না। দেখ, কোন বিবেক পিরিয়ড দেখে নে তুই কেমন। তিনটে, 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 তিনটে। এটা লাগা পোষণিয়া। ওই অনেক উপর উঠেছিল। দেখ, তুই যা, তুই আসবি, যা। বাবা রে। এই, দিস না। এ, কার ফোন বাজছে? আমার ফোনটা এমনি বাসি লাগাইছি তুমি। হ্যাঁ, ঠিক আছে। এ, চা, চা। চা, চা, চা। তিনটা ট্রফি নিও। যা, তুই যা, ওখানে দাঁড়া, যা, তুই চলে আসবি, যা। তুই যা, আগে যা। তুই যা, আগে যা। এসেছিস? যা, যা, আরো কর, আরো কর, আজকে যা। ফোন করেছিলাম যারা। আরো দূর যা, আরো দূর যা, আরো দূর যা। হ্যাঁ। আরো দূর যা, দূর যা, দূর যা, দূর যা। দেখো কি হলো। Hello guys. না রে, হয়নি, তোর হয়নি, তোর মুখটা দেখায়নি। ভূগোল। এই মারবে, এই ভূগোলে, ভূগোলে, এই ভূগোলে। চার। মানে তুই দাদা মাইক দিন দিল। তো 42। 43 টার্গেট। কত হইলো আমাদের? যাও, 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 যাও। এইদিকে মারবে, ভূগোলটা, ভূগোলটা। 6 বেরিয়ে গেল। 60 ওভার লাগছি, 40 ওভার লাগছি, তাহলে পারবি কি করে? বল গেল তাহলে একটু না ছয় যে। ওয়াইড, ওয়াইড, আমার দিন ছিল। আমার দিন ছিল ওয়াইড। তোমার লিলে একটি ওয়াইড। ঘুরাই না বলটা, দেখ, এদিকে বিরাবে। অল্প, অল্প ওয়েট কর। ওয়েট কর, ব্যাটটা সোজা কর। এ, হ্যাঁ, হ্যাঁ, আমি তিনটা বল খেলি। খেল। অল্প এরকম করে ব্যাটটা, এরকম ধর, এরকম ঘুরাই দেখ। লজ্জা লাগছে, লজ্জা লাগছে, লজ্জা লাগছে। ওয়েট করে খেল। ইসকে লজ্জা। যাও, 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 খেলো। বিরাট কোহলি গেল, বিরাট কোহলি ভাই। এই, জি, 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 চাং, চাং, জি, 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 ক্যাং, ক্যাং, জি, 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 জি। আর সোমবারে গাড়িতে চাপবি আমার? তিনটে বলে ফুটিয়ে দিবো, আচ্ছা। পাকা কাজু। আর কাঁচা কাজু, পাকা কাজু। ওয়েট কর, ওয়েট কর, এইটা ফাঁকা আছে পুরো, এখানে দাবাইলে ঘুরে পড়ে। ভাত মার। 4 আছে। এই তো পুরো গ্যাপ আছে, দেখ। 18, 18। 3 ওভার 18। তিন ওভার হলো তো? আরে, ক ওভার হলো? 3 ওভার 18 রান হয়ে গেছে। 4 রানিং, 18 রান। ওয়াইড। 19। উইকেট উড়ে যাবে কাকা। 4-4। এ, নামো, কে আছো? নাম, নাম, নাম। ঠিক আছে, ঠিক আছে, চালা। ও ভাই, 500 টাকা পয়সা আমি নিয়ে নেব। দাঁড়া দেখি, কার সবার থেকে ভালো ক্যামেরা দিছে। হ্যাঁ, দাঁড়া, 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 তুই ছাড় তো। এ, দাঁড়া রে। তুমি লই আমি দেখিব। আমি দেখিব, তুমি লই। ᱫᱤᱱ ᱵᱮᱞᱟ ᱨᱮᱢᱟ ᱦᱟᱱᱛᱮ ᱱᱟᱛᱮ ᱜᱮ ᱛᱟᱦᱮᱸ ᱦᱩᱭᱮᱱ ᱛᱤᱧ ᱢᱟ, ᱟᱨ ᱵᱷᱤᱲ ᱵᱷᱟᱲᱟᱠᱟ ᱨᱮᱜᱮ ᱯᱩᱨᱟᱹ ᱜᱮ ᱛᱟᱦᱮᱸ ᱩᱛᱟᱹᱨ ᱦᱩᱭᱱᱟ ᱛᱤᱦᱤᱧ ᱫᱚ᱾ ᱟᱨ ᱢᱮᱱ ᱫᱚ ᱠᱟᱱᱟ, ᱦᱟᱱᱛᱮ ᱡᱟᱢᱛᱟᱲᱟ ᱥᱮᱫ ᱢᱟ ᱚᱱᱛᱮ ᱵᱚᱱ ᱥᱮᱱ ᱞᱮᱱ ᱜᱮᱭᱟ, ᱟᱨ ᱟᱹᱭᱩᱵ ᱵᱮᱲᱟ ᱥᱮᱫ ᱫᱚ ᱦᱟᱸᱜ ᱠᱨᱤᱠᱮᱴ ᱢᱮᱪ ᱞᱮ ᱠᱷᱮᱞ ᱠᱮᱫᱟ᱾ ᱢᱟᱱᱮ ᱢᱮᱪ ᱫᱚ ᱵᱟᱝ, ᱱᱚᱝᱠᱟ ᱯᱨᱮᱠᱴᱤᱥ᱾ ᱟᱨ ᱟᱞᱮ ᱥᱮᱫ ᱨᱮᱢᱟ ᱱᱤᱛᱚᱜ ᱴᱟᱺᱰᱤ ᱠᱚᱦᱚᱸ ᱩᱱᱟᱹᱜ ᱞᱟᱹᱴᱩ ᱞᱟᱹᱴᱩ ᱵᱟᱹᱱᱩᱜᱼᱟ᱾ ᱟᱨ ᱥᱚᱨᱴ ᱯᱤᱪ ᱡᱟᱦᱟᱸ ᱠᱨᱤᱠᱮᱴ ᱠᱟᱱᱟ, ᱠᱟᱹᱴᱤᱡ ᱢᱟᱨᱟᱝ ᱮᱨᱤᱭᱟ ᱛᱮᱜᱮ ᱚᱸᱰᱮ ᱞᱮ ᱜᱟᱛᱮᱜ ᱠᱟᱱ ᱛᱟᱦᱮᱸ ᱠᱟᱱᱟ᱾ ᱟᱫᱚ ᱠᱤᱪᱷᱩ ᱚᱱᱟ ᱦᱚᱸ ᱱᱚᱣᱟ ᱵᱷᱤᱰᱤᱭᱳ ᱨᱤᱧ ᱮᱰ ᱛᱚᱨᱟᱭᱟ᱾ ᱟᱫᱚ ᱚᱱᱟ ᱠᱚᱦᱚᱸ ᱧᱮᱞ ᱛᱟᱵᱚᱱ ᱯᱮ᱾ ᱟᱨ ᱚᱱᱟ ᱫᱚ ᱦᱟᱸᱜ ᱱᱚᱜᱼᱚᱭ ᱡᱟᱦᱟᱸᱴᱟᱜ ᱱᱤᱛᱚᱜ ᱤᱧ ᱨᱮᱠᱚᱨᱰᱮᱫ ᱠᱟᱱᱟ, ᱱᱚᱣᱟ ᱠᱷᱚᱱ ᱞᱟᱦᱟ ᱨᱮᱜᱮ ᱚᱱᱟ ᱵᱷᱤᱰᱤᱭᱳ ᱫᱚᱯᱮ ᱧᱟᱢᱟ᱾ ᱟᱫᱚ ᱚᱱᱟ ᱯᱨᱮᱠᱴᱤᱥ ᱵᱷᱤᱰᱤᱭᱳ ᱦᱟᱸᱜ ᱛᱟᱦᱮᱱᱟ ᱱᱚᱣᱟ ᱨᱮ, ᱟᱨ ᱤᱥᱠᱮ ᱵᱟᱫ ᱦᱟᱸᱜ ᱱᱤᱭᱟᱹ ᱫᱚ ᱞᱟᱥᱴ ᱨᱮ ᱦᱟᱸᱜ ᱤᱧ ᱞᱟᱹᱭ ᱟᱯᱮ ᱠᱟᱱᱟ᱾ ᱟᱫᱚ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱠᱚᱦᱚᱸ ᱵᱟᱵᱚᱱ ᱞᱟᱢᱵᱟᱭᱟ ᱡᱟᱫᱟ ᱫᱚ᱾ ᱟᱨ ᱱᱚᱰᱮ ᱜᱮ ᱛᱮᱦᱮᱧᱟᱜ ᱵᱷᱤᱰᱤᱭᱳ ᱫᱚᱧ ᱢᱩᱪᱟᱹᱫ ᱠᱟᱱ ᱛᱟᱵᱚᱱᱟ᱾ ᱟᱨ ᱵᱷᱤᱰᱤᱭᱳ ᱠᱚᱯᱮ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱮᱭᱟᱨ ᱛᱟᱵᱚᱱ ᱯᱮ, ᱟᱨ ᱪᱮᱱᱮᱞ ᱠᱚᱨᱮ ᱯᱮ ᱱᱟᱣᱟ ᱠᱷᱟᱱ ᱥᱟᱵᱥᱠᱨᱟᱭᱤᱵ ᱛᱟᱵᱚᱱ ᱯᱮ ᱡᱟᱹᱨᱩᱲ ᱛᱮᱜᱮ᱾ ᱟᱨ ᱧᱟᱯᱟᱢ ᱵᱚᱱ ᱚᱱᱠᱟ ᱜᱮ ᱱᱮᱠᱥᱴ ᱵᱷᱤᱰᱤᱭᱳ ᱨᱮ᱾ ᱦᱮᱸ ᱢᱟ ᱛᱚᱵᱮ ᱡᱚᱛᱚ ᱠᱚᱜᱮ ᱡᱚᱦᱟᱨ᱾